ᱱᱚᱜᱼᱚᱭ ᱱᱚᱣᱟ ᱠᱚᱜᱮᱧ ᱥᱤᱫ ᱟᱠᱟᱫᱟ ᱟᱨᱠᱤ᱾ ᱟᱨ ᱱᱚᱣᱟ ᱟᱲᱟᱜ ᱠᱚᱫᱚ ᱢᱤᱫᱴᱮᱱ ᱦᱚᱸ ᱵᱟᱹᱧ ᱤᱫᱤᱭᱟ, ᱥᱩᱫᱷᱩ ᱠᱷᱟᱰᱟ ᱢᱚᱛᱚ ᱜᱮ ᱟᱲᱟᱜ ᱠᱚᱧ ᱜᱮᱫ ᱵᱟᱪᱷᱟᱣᱟ, ᱮᱸᱰᱮᱠᱷᱟᱱ ᱡᱟᱭᱜᱟ ᱠᱚᱢᱚᱜ ᱛᱤᱧᱟᱹ ᱟᱨᱠᱤ, ᱡᱟᱭᱜᱟ ᱵᱮᱥᱤᱜ ᱛᱤᱧᱟᱹ ᱮᱴᱟᱜ ᱥᱚᱵᱽᱡᱤ ᱤᱫᱤ ᱞᱟᱹᱜᱤᱫ᱾ ᱛᱚ ᱱᱚᱣᱟ ᱠᱚᱜᱮᱧ ᱜᱮᱫ ᱦᱟᱛᱟᱲ ᱞᱮᱫ ᱜᱮ, ᱟᱨᱦᱚᱸ ᱮᱴᱟᱜ ᱥᱚᱵᱽᱡᱤ ᱜᱮᱫ ᱦᱩᱭᱩᱜᱼᱟ ᱵᱟᱵᱟ, ᱢᱟᱱᱮ ᱥᱤᱫ ᱪᱟᱞᱟᱜ ᱦᱩᱭᱩᱜᱼᱟ, ᱵᱟᱲᱜᱮ ᱨᱮ ᱢᱮᱱᱟᱜᱼᱟ᱾ ᱟᱨ ᱵᱟᱵᱟ ᱩᱱ ᱛᱮᱜᱮ ᱵᱮᱨᱮᱫ ᱟᱭ᱾ ᱱᱤᱭᱟᱹ ᱫᱚ ᱦᱩᱭᱩᱜ ᱠᱟᱱᱟ ᱡᱮ ᱜᱟᱡᱚᱨ ᱫᱟᱨᱮ, ᱢᱟᱱᱮ ᱡᱟᱦᱟᱸᱭ ᱠᱚ ᱵᱟᱯᱮ ᱧᱮᱞ ᱠᱟᱫᱟ, ᱱᱚᱜᱼᱚᱭ ᱱᱚᱝᱠᱟ ᱜᱟᱡᱚᱨ ᱫᱟᱨᱮ, ᱢᱟᱱᱮ ᱫᱷᱩᱱᱤᱭᱟᱹ ᱥᱟᱠᱟᱢ ᱴᱟᱭᱤᱯ, ᱡᱚᱠᱷᱚᱱ ᱫᱷᱩᱱᱤᱭᱟᱹ ᱥᱟᱠᱟᱢᱚᱜᱼᱟ ᱯᱟᱹᱭᱞᱟᱹ ᱯᱟᱹᱭᱞᱟᱹ, ᱱᱚᱜᱼᱚ ᱱᱚᱝᱠᱟ ᱴᱟᱭᱤᱯ ᱧᱮᱞᱚᱜᱼᱟ᱾ ᱱᱚᱜᱼᱚ ᱱᱚᱝᱠᱟ ᱜᱟᱡᱚᱨ, ᱡᱷᱟᱹᱛᱨᱩᱣᱟᱜ ᱜᱟᱡᱚᱨ ᱠᱟᱱᱟ ᱱᱚᱣᱟ ᱠᱚᱫᱚ᱾ ᱡᱷᱟᱹᱛᱨᱩ ᱜᱮᱞᱤᱧ ᱢᱮᱛᱟᱭ ᱠᱟᱱᱟ, ᱯᱮᱭᱟ ᱯᱩᱱᱭᱟᱹ ᱫᱮᱱ ᱤᱫᱤ ᱛᱚᱨᱟᱭ ᱛᱟᱯᱮᱭᱟᱞᱤᱧ᱾ ᱟᱹᱰᱤ ᱩᱥᱛᱟᱹᱨ ᱠᱚ ᱨᱚᱦᱚᱭ ᱠᱟᱫᱟ, ᱚᱱᱟ ᱫᱷᱟᱨᱮ ᱠᱚ ᱨᱚᱦᱚᱭ ᱠᱮᱫᱟ, ᱦᱟᱸᱰᱮ ᱠᱚ ᱨᱚᱦᱚᱭ ᱠᱮᱫᱟ᱾ ᱟᱨ ᱡᱟᱦᱟᱸ ᱠᱚ ᱠᱚᱢᱞᱟ ᱜᱮᱭᱟ, ᱚᱱᱟ ᱜᱟᱡᱚᱨ ᱠᱚ ᱥᱤᱵᱤᱞᱟ᱾ ᱡᱟᱦᱟᱸ ᱠᱚ ᱠᱟᱹᱴᱤᱡ ᱯᱩᱸᱰ ᱯᱩᱸᱰ ᱧᱚᱜ ᱜᱮᱭᱟ, ᱚᱱᱟ ᱠᱚᱫᱚ ᱵᱟᱝ ᱥᱤᱵᱤᱞᱟ, ᱦᱮᱸ ᱥᱮ ᱡᱷᱟᱹᱛᱨᱩ? ᱟᱨ ᱱᱤᱭᱟᱹ ᱫᱷᱟᱨᱮ ᱫᱚ ᱢᱮᱱᱟᱜᱼᱟ ᱠᱳᱥᱤᱠᱟᱜ ᱵᱤᱱᱥ, ᱱᱚᱣᱟ ᱦᱚᱸ ᱯᱮᱭᱟ ᱯᱩᱱᱭᱟᱹ ᱞᱤᱧ ᱤᱫᱤ ᱛᱚᱨᱟᱭᱟ᱾ ᱵᱟᱝ, ᱟᱞᱚᱢ ᱦᱟᱛᱟᱣᱟ ᱚᱸᱰᱮ ᱠᱷᱚᱱ ᱫᱚ ᱠᱳᱥᱤᱠ, ᱢᱟᱱᱮ ᱡᱷᱟᱹᱛᱨᱩ ᱤᱭᱟᱹ ᱫᱚ ᱚᱸᱰᱮ ᱠᱷᱚᱱ ᱦᱟᱛᱟᱣ ᱢᱮ ᱛᱚ, ᱟᱹᱞᱤᱧ ᱞᱤᱧ ᱤᱫᱤᱭᱮᱫ ᱞᱟᱹᱜᱤᱫ ᱚᱱᱟ ᱠᱚ᱾ ᱟᱨ ᱱᱚᱜᱼᱚᱭ ᱚᱱᱟ ᱠᱚᱜᱮ ᱵᱟᱪᱷᱟ ᱵᱟᱪᱷᱟ ᱛᱮ ᱦᱚᱞᱟ ᱠᱚ ᱜᱚᱫ ᱟᱠᱟᱫᱟ, ᱠᱷᱩᱵ ᱮᱠᱴᱟ ᱫᱚ ᱱᱟᱜ ᱠᱷᱟᱱ ᱵᱟᱭ ᱧᱟᱢᱚᱜᱼᱟ᱾ ᱚᱱᱟ ᱠᱚᱜᱮ ᱯᱮᱭᱟ ᱯᱩᱱᱭᱟᱹ ᱞᱤᱧ ᱤᱫᱤᱭᱟ, ᱵᱮᱥᱤ ᱵᱟᱹᱧ ᱤᱫᱤᱭᱟ᱾ ᱫᱷᱩᱱᱤᱭᱟᱹ ᱞᱤᱧ ᱥᱤᱫ ᱞᱟᱹᱜᱤᱫ, ᱟᱨ ᱤᱧ ᱢᱟ ᱱᱚᱜᱼᱚᱭ ᱯᱮᱸᱭᱟᱡᱽ ᱠᱚ ᱛᱟᱭ᱾ ᱟᱨ ᱚᱸᱰᱮ ᱜᱟᱡᱚᱨ ᱢᱮᱱᱟᱜ ᱛᱟᱭᱟ, ᱠᱤᱱᱛᱩ ᱜᱟᱡᱚᱨ ᱫᱚ ᱵᱟᱝ ᱦᱩᱭ ᱠᱟᱱ ᱛᱟᱭᱟ ᱠᱷᱩᱵ ᱫᱚ, ᱢᱟᱱᱮ ᱫᱟᱜ ᱟᱹᱣᱨᱤ ᱫᱟᱜ ᱛᱟᱠᱚᱣᱟ ᱡᱷᱟᱹᱛᱨᱟᱹ ᱞᱮᱠᱟ ᱫᱚ᱾ ᱮᱱᱟ ᱩᱱᱠᱩ ᱜᱤᱫᱽᱨᱟᱹ᱾ ᱟᱨ ᱱᱤᱛᱚᱜ ᱫᱚ ᱦᱚᱪᱪᱷᱮ ᱚᱲᱟᱜ ᱞᱤᱧ ᱪᱟᱞᱟᱜ ᱠᱟᱱᱟ, ᱥᱳᱱᱟ ᱛᱟᱹᱞᱤᱧ ᱤᱧ ᱵᱟᱵᱟ ᱵᱟᱥ ᱥᱴᱮᱱᱰ ᱨᱮ ᱟᱹᱜᱩ ᱦᱚᱴᱚ ᱠᱟᱜ ᱞᱤᱧᱟᱭ᱾ ᱟᱨ ᱫᱚᱢᱮ ᱢᱟᱱᱮ ᱯᱟᱭᱛᱟᱝ ᱯᱩᱭᱛᱩᱝ ᱨᱮᱜᱮ ᱟᱨᱠᱤ ᱟᱹᱣᱨᱤ ᱢᱟᱨᱥᱟᱞᱚᱜᱼᱟ, ᱤᱱᱟᱹ ᱢᱟᱱᱮ ᱛᱟᱲᱟᱛᱟᱲᱤ ᱵᱟᱥ ᱦᱚᱛᱮᱡ ᱛᱮ᱾ ᱟᱨ ᱱᱮᱛᱟᱨ ᱫᱚ ᱦᱚᱪᱪᱷᱮ 6ᱴᱟ ᱨᱮᱦᱚᱸ ᱵᱷᱟᱜᱮ ᱴᱷᱤᱠ ᱵᱟᱝ ᱢᱟᱨᱥᱟᱞᱚᱜ ᱠᱟᱱᱟ᱾ ᱤᱱᱟᱹ ᱦᱚᱛᱮᱡ ᱛᱮ ᱢᱟᱱᱮ ᱵᱟᱥ ᱫᱚ ᱦᱩᱭᱩᱜ ᱠᱟᱱ ᱛᱟᱹᱞᱤᱧᱟ 6:10 ᱨᱮ, ᱤᱱᱟᱹ ᱦᱚᱛᱮᱡ ᱛᱮ ᱥᱮᱛᱟᱜ ᱨᱮᱜᱮ ᱞᱤᱧ ᱦᱮᱡ ᱮᱱᱟ, ᱢᱟᱱᱮ ᱧᱩᱛ ᱧᱩᱛ ᱨᱮᱜᱮ᱾ ᱵᱟᱥ ᱥᱴᱮᱱᱰ ᱦᱮᱡ ᱛᱮᱫᱚ ᱥᱮᱛᱟᱜ ᱟᱠᱟᱱᱟ᱾ ᱟᱨ ᱥᱳᱱᱟ ᱫᱚᱭ ᱡᱚᱢ ᱮᱫᱟ ᱯᱤᱴᱷᱟᱹ᱾ ᱤᱧ ᱢᱟᱭ ᱯᱤᱴᱷᱟᱹ ᱞᱮᱫᱟ ᱥᱮᱛᱟᱜ ᱨᱮ, ᱞᱟᱹᱭᱫᱟ ᱨᱟᱥᱛᱟ ᱨᱮ ᱡᱚᱢ ᱡᱚᱢ ᱛᱮ ᱪᱟᱞᱟᱜᱼᱟᱭ, ᱠᱟᱨᱚᱱ ᱱᱮᱛᱟᱨ ᱫᱚᱭ ᱡᱚᱢ ᱫᱟᱲᱮᱭᱟᱜ ᱠᱟᱱᱟ᱾ ᱤᱱᱟᱹ ᱦᱚᱛᱮᱡ ᱛᱮ ᱵᱟᱵᱟ ᱢᱤᱫᱴᱮᱡ ᱯᱤᱴᱷᱟᱹᱧ ᱮᱢ ᱠᱟᱣᱫᱮᱭᱟ ᱟᱨᱮ ᱡᱚᱢ ᱤᱫᱤᱭᱮᱫᱟ᱾ ᱟᱨ ᱛᱮ ᱢᱟᱱᱮ ᱵᱟᱥ ᱫᱚ ᱠᱷᱟᱹᱞᱤ ᱠᱷᱟᱹᱞᱤ ᱜᱮᱭᱟ, ᱥᱮᱨᱚᱠᱚᱢ ᱫᱚ ᱵᱟᱝ ᱵᱷᱤᱲ ᱜᱮᱭᱟ᱾ ᱟᱨ ᱱᱚᱣᱟ ᱫᱚ ᱮᱠᱟᱞ ᱪᱟᱞᱟᱜ ᱟᱞᱮᱭᱟᱜ ᱵᱟᱥ ᱥᱴᱮᱱᱰ, ᱢᱟᱱᱮ ᱯᱟᱞᱴᱟ ᱯᱟᱞᱴᱤ ᱵᱟᱝ ᱦᱩᱭᱩᱜ ᱛᱟᱹᱞᱤᱧ ᱛᱮ, ᱚᱱᱟ ᱦᱚᱛᱮᱡ ᱛᱮ ᱥᱮᱛᱟᱜ ᱨᱮᱜᱮ ᱞᱤᱧ ᱪᱟᱞᱟᱜ ᱠᱟᱱᱟ᱾ ᱵᱟᱠᱷᱟᱱ ᱯᱟᱞᱴᱟ ᱯᱟᱞᱴᱤ ᱞᱮᱠᱷᱟᱱ ᱟᱨᱚ ᱞᱤᱧ ᱟᱬᱜᱚᱱᱟ, ᱨᱟᱠᱟᱵᱟᱞᱤᱧ, ᱵᱮᱜᱽ ᱢᱮᱱᱟᱜ ᱛᱟᱹᱞᱤᱧᱟ, ᱵᱟᱵᱟ ᱢᱮᱱᱟᱭᱟ, ᱳᱭ ᱡᱚᱱᱱᱚ ᱰᱟᱭᱨᱮᱠᱴ ᱜᱟᱹᱰᱤ ᱨᱮᱜᱮ ᱞᱤᱧ ᱪᱟᱞᱟᱜ ᱠᱟᱱᱟ ᱥᱮᱛᱟᱜ ᱨᱮ᱾ ᱵᱟᱝᱠᱷᱟᱱ ᱫᱚ ᱥᱮᱭ ᱛᱟᱨᱟᱥᱤᱧ, ᱟᱨ ᱛᱟᱨᱟᱥᱤᱧ ᱫᱚ ᱵᱟᱝ ᱪᱟᱞᱟᱣ ᱥᱟᱱᱟᱭᱮᱫ ᱞᱤᱧᱟᱹ, ᱤᱱᱟᱹ ᱦᱚᱛᱮᱡ ᱛᱮᱜᱮ ᱥᱮᱛᱟᱜ ᱨᱮᱞᱤᱧ ᱪᱟᱞᱟᱜ ᱠᱟᱱᱟ᱾ ᱟᱨ ᱵᱟᱵᱟ ᱪᱮᱫ ᱞᱮᱠᱟᱭ ᱠᱚᱭᱚᱜ ᱟᱠᱟᱫᱟ᱾ ᱟᱨ ᱱᱚᱜᱼᱚᱭ ᱱᱚᱸᱰᱮ ᱠᱚ ᱛᱤᱸᱜᱩ ᱟᱠᱟᱫᱟ ᱵᱟᱥ ᱛᱤᱸᱜᱩ ᱜᱟᱹᱰᱤ, ᱟᱨ ᱧᱮᱞ ᱛᱮᱜᱮ ᱯᱮ ᱵᱩᱡᱽ ᱫᱟᱲᱮᱭᱟᱜ ᱠᱟᱱᱟ ᱪᱮᱫ ᱵᱟᱥ ᱥᱴᱮᱱᱰ ᱠᱟᱱᱟ ᱱᱚᱣᱟ ᱫᱚ᱾ ᱟᱥᱟ ᱠᱚᱨᱤ ᱞᱟᱹᱭ ᱫᱚ ᱵᱟᱝ ᱦᱩᱭᱩᱜ ᱠᱟᱱ ᱛᱤᱧᱟᱹ, ᱚᱸᱰᱮ ᱚᱞ ᱢᱮᱱᱟᱜᱼᱟ, ᱧᱮᱞ ᱯᱮ ᱡᱚᱛᱚ ᱦᱚᱲ᱾ ᱟᱨ ᱱᱚᱜᱼᱚᱭ ᱟᱹᱞᱤᱧ ᱫᱚ ᱟᱬᱜᱚ ᱠᱟᱛᱮ ᱞᱤᱧ ᱪᱟᱞᱟᱜ ᱠᱟᱱᱟ, ᱟᱨ ᱟᱡ ᱵᱟᱵᱟ ᱫᱚ ᱵᱮᱜᱽ ᱠᱚ ᱤᱫᱤ ᱠᱮᱫ ᱛᱟᱹᱞᱤᱧᱟ᱾ ᱟᱨ ᱪᱮᱫ ᱞᱮᱠᱟ ᱫᱟᱜ ᱟᱠᱟᱱᱟ ᱱᱚᱣᱟ ᱠᱚᱨᱮ, ᱦᱩᱲᱩ ᱠᱚᱠᱚ ᱨᱚᱦᱚᱭ ᱟᱠᱟᱫᱟ᱾ ᱟᱹᱞᱤᱧ ᱦᱮᱡ ᱛᱮᱫᱚ ᱞᱤᱧ ᱧᱮᱞ ᱮᱫᱟ ᱠᱮᱱᱮᱞ ᱫᱟᱜ ᱫᱚᱠᱚ ᱵᱚᱱᱫᱚ ᱟᱠᱟᱫᱟ᱾ ᱟᱨ ᱟᱹᱞᱤᱧ ᱫᱚ ᱠᱷᱮᱛ ᱠᱷᱮᱛ ᱛᱮᱜᱮᱞᱤᱧ ᱪᱟᱞᱟᱜ ᱠᱟᱱᱟ, ᱩᱱ ᱥᱟᱺᱜᱤᱧ ᱟᱹᱪᱩᱨ ᱪᱟᱞᱟᱜ ᱦᱩᱭᱩᱜᱼᱟ, ᱤᱱᱟᱹ ᱦᱚᱛᱮᱡ ᱛᱮ ᱱᱚᱝᱠᱟ ᱛᱮᱜᱮᱞᱤᱧ ᱪᱟᱞᱟᱜ ᱠᱟᱱᱟ᱾ ᱵᱟᱥ ᱨᱮᱫᱚ ᱥᱮ ᱮᱛᱚ ᱫᱚᱢᱮ ᱨᱮᱭᱟᱲ ᱜᱮ ᱵᱩᱡᱷᱟᱹᱜ ᱠᱟᱱ ᱛᱟᱦᱮᱸᱫ, ᱱᱤᱛᱚᱜ ᱫᱚ ᱠᱟᱹᱴᱤᱡ ᱵᱷᱟᱜᱮ ᱜᱮ ᱵᱩᱡᱷᱟᱹᱜ ᱠᱟᱱᱟ ᱟᱨᱠᱤ, ᱩᱱᱟᱹᱜ ᱨᱮᱭᱟᱲ ᱫᱚ ᱵᱟᱝ ᱵᱩᱡᱷᱟᱹᱜ ᱠᱟᱱᱟ᱾ ᱟᱬᱜᱚ ᱠᱟᱛᱮ ᱫᱚ ᱱᱤᱛᱚᱜ ᱫᱚ ᱠᱟᱹᱴᱤᱡ ᱵᱮᱲᱟᱭᱮᱱᱟ, ᱟᱨ ᱟᱹᱞᱤᱧ ᱡᱚᱠᱷᱚᱱ ᱞᱤᱧ ᱦᱤᱡᱩᱜᱼᱟ ᱵᱷᱳᱨ ᱛᱮ, ᱮᱠᱫᱚᱢ ᱯᱟᱭᱛᱟᱝ ᱯᱩᱭᱛᱩᱝ᱾ ᱚᱱᱟ ᱠᱚᱨᱮ ᱫᱟᱜ ᱢᱮᱱᱟᱜ ᱜᱮᱭᱟ, ᱦᱟᱱᱟ ᱠᱚᱨᱮ ᱦᱩᱲᱩ ᱠᱚ ᱨᱚᱦᱚᱭ ᱠᱟᱫᱟ᱾ ᱟᱨ ᱱᱚᱜᱼᱚᱭ ᱟᱹᱞᱤᱧ ᱫᱚᱞᱤᱧ ᱛᱟᱲᱟᱢ ᱠᱟᱫᱟ, ᱵᱟᱵᱟ ᱛᱟᱹᱞᱤᱧ ᱮᱥᱮᱱᱟ᱾ ᱚᱲᱟᱜ ᱞᱟᱝ ᱦᱮᱡ ᱮᱱᱟ, ᱚᱲᱟᱜ ᱞᱤᱧ ᱦᱮᱡ ᱮᱱᱟ᱾ ᱞᱟᱸᱫᱟᱭ ᱟᱨ ᱪᱤᱠᱟᱹᱧ ᱯᱩᱴᱩᱨ ᱦᱚᱪᱚ ᱠᱟᱫᱮᱭᱟ ᱱᱟᱜ ᱠᱷᱟᱱ᱾ ᱛᱚᱠᱚ ᱯᱩᱴᱩᱨ ᱠᱟᱛᱮ ᱦᱮᱡ ᱠᱟᱱᱟᱭ ᱱᱟᱜ ᱠᱷᱟᱱ ᱠᱚ ᱢᱮᱛᱟᱭᱟ᱾ ᱛᱚ ᱪᱟᱞᱟᱣ ᱞᱮᱱ ᱜᱮᱞᱤᱧ᱾ ᱫᱤᱱ ᱞᱤᱧ ᱪᱟᱞᱟᱣ ᱠᱟᱱᱟ ᱥᱮ, ᱥᱮᱫᱤᱱ ᱫᱚ ᱦᱚᱪᱪᱷᱮ ᱥᱳᱭᱮᱴᱟᱨ ᱠᱚ ᱵᱟᱹᱧ ᱦᱚᱨᱚᱜ ᱤᱫᱤ ᱠᱟᱫᱟ ᱤᱧ ᱦᱚᱸ᱾ ᱵᱟᱵᱟ ᱢᱚᱛᱚ ᱜᱮ ᱵᱮᱜᱽ ᱨᱤᱧ ᱥᱟᱢᱵᱟᱣ ᱤᱫᱤ ᱞᱮᱫ ᱛᱟᱭᱟ᱾ ᱢᱟᱱᱮ ᱮᱠᱫᱚᱢ ᱵᱷᱳᱨ ᱛᱮᱜᱮ ᱞᱤᱧ ᱪᱟᱞᱟᱣ ᱞᱮᱱᱟ, ᱩᱱᱟᱹᱜ ᱫᱚ ᱵᱟᱝ ᱨᱟᱵᱟᱝ ᱠᱟᱱᱟ, ᱩᱫᱽᱜᱟᱹᱨ ᱜᱮ ᱵᱩᱡᱷᱟᱹᱜ ᱠᱟᱱ ᱛᱟᱦᱮᱸᱫ᱾ 11ᱴᱟ ᱨᱮᱱᱟᱜ ᱵᱟᱥ ᱛᱮᱞᱤᱧ ᱪᱟᱞᱟᱣ ᱠᱟᱱᱟ ᱱᱚᱸᱰᱮ ᱠᱷᱚᱱ, ᱟᱨ ᱦᱟᱸᱰᱮ ᱤᱧ ᱵᱟᱵᱟ ᱛᱟᱠᱚ ᱴᱷᱮᱱ ᱞᱤᱧ ᱛᱤᱭᱳᱜ ᱠᱟᱫᱟ ᱚᱱᱠᱟ 1:30 2ᱴᱟ᱾ ᱦᱮᱸ, ᱚᱱᱠᱟ ᱜᱮ ᱦᱩᱭᱩᱜᱼᱟ᱾ ᱛᱟᱨᱯᱚᱨᱮ ᱟᱫᱚ ᱛᱮᱦᱮᱧ ᱡᱚᱠᱷᱚᱱ ᱞᱤᱧ ᱦᱤᱡᱩᱜᱼᱟ, ᱮᱛᱚ ᱨᱟᱵᱟᱝ, ᱤᱧ ᱢᱟ ᱢᱮᱛᱟᱭ ᱠᱟᱱᱟᱭ, "ᱪᱟᱫᱚᱨᱤᱧ ᱤᱫᱤᱭᱮᱫ ᱛᱟᱢᱟ ᱟᱨ ᱟᱹᱜᱩ ᱦᱩᱭᱩᱜ, ᱢᱟᱱᱮ ᱵᱟᱯᱞᱟ ᱚᱲᱟᱜ ᱢᱤᱫᱴᱮᱱ ᱢᱮᱱᱟᱜ ᱛᱟᱞᱮᱭᱟ, ᱛᱚ ᱚᱸᱰᱮ ᱜᱮ ᱱᱟᱜ ᱠᱷᱟᱱ ᱤᱫᱤ ᱦᱚᱴᱚᱣᱟᱭ ᱦᱩᱭᱩᱜᱼᱟ, ᱢᱟᱱᱮ ᱜᱟᱯᱟ ᱢᱮᱭᱟᱝ ᱜᱮ, ᱵᱮᱥᱤ ᱫᱤᱱ ᱫᱚ ᱵᱟᱝ᱾" ᱚᱱᱟ ᱦᱚᱛᱮᱡ ᱛᱤᱧ ᱢᱮᱛᱟᱭ ᱠᱟᱱᱟ, "ᱛᱟᱦᱚᱞᱮ ᱪᱟᱫᱚᱨ ᱤᱫᱤ ᱛᱟᱢᱟᱧ᱾" ᱟᱨ ᱪᱮᱫᱠᱟ ᱨᱮᱭᱟᱲ ᱠᱟᱱᱟ, ᱪᱮᱫ ᱤᱧ ᱞᱟᱹᱭᱟ, ᱵᱟᱵᱟᱨᱮ, ᱫᱚᱢᱮ ᱨᱮᱭᱟᱲ᱾ ᱟᱨ ᱱᱤᱛᱚᱜ ᱢᱟᱴᱷ ᱨᱮᱦᱚᱸ ᱠᱟᱹᱴᱤᱡ ᱦᱚᱭ ᱦᱚᱭ ᱫᱟᱭ, ᱨᱮᱭᱟᱲ ᱧᱚᱜ ᱜᱮ ᱵᱩᱡᱷᱟᱹᱜ ᱠᱟᱱᱟ᱾ ᱟᱨ ᱪᱮᱫ ᱪᱚ ᱩᱭᱩᱝ ᱠᱟᱫᱟᱭ ᱥᱳᱱᱟ, ᱟᱞᱚᱢ ᱩᱭᱩᱝᱟ ᱞᱟᱛᱟᱨ ᱥᱮᱫ᱾ ᱟᱨ ᱠᱟᱹᱴᱤᱡ ᱪᱩᱞᱩᱝ ᱞᱤᱧ ᱛᱟᱲᱟᱢ ᱤᱫᱤ ᱞᱮᱠᱷᱟᱱ ᱜᱮ ᱚᱲᱟᱜ ᱞᱤᱧ ᱛᱤᱭᱳᱜᱟ᱾ ᱟᱨ ᱱᱚᱛᱮ ᱵᱟᱵᱟ ᱟᱡ ᱵᱟᱵᱟᱭ ᱢᱤᱛᱟᱹᱧ ᱠᱟᱱᱟ, "ᱦᱳᱲᱳ ᱛᱟᱥᱮ ᱢᱮ", ᱢᱟᱱᱮ ᱤᱧ ᱚᱸᱰᱮᱧ ᱫᱩᱲᱩᱵ ᱟᱠᱟᱱᱟ, ᱟᱫᱚᱧ ᱞᱟᱹᱭᱫᱟ, "ᱦᱟᱯᱮᱧ ᱛᱟᱥᱮ ᱜᱮᱭᱟ", ᱟᱨ ᱵᱟᱹᱧ ᱞᱟᱲᱟᱜ ᱠᱟᱱᱛᱮ ᱮᱠᱫᱚᱢ ᱟᱡ ᱜᱮ ᱛᱟᱲᱟᱛᱟᱲᱤ ᱛᱤᱨᱯᱚᱞᱮ ᱥᱟᱦᱟᱭᱮᱫᱟ᱾ ᱤᱧ ᱫᱚ ᱮᱭ ᱠᱟᱨᱚᱱ ᱛᱮ ᱵᱟᱹᱧ ᱛᱟᱲᱟ ᱫᱟᱲᱮᱭᱟᱜ ᱠᱟᱱᱟ, ᱢᱟᱱᱮ ᱤᱧ ᱫᱚ ᱠᱮᱢᱮᱨᱟᱧ ᱥᱮᱴᱤᱝ ᱦᱚᱴᱚ ᱠᱟᱜ ᱛᱤᱧᱟᱹ, ᱛᱟᱨᱯᱚᱨᱮ ᱦᱳᱲᱳᱧ ᱛᱟᱥᱮᱭᱟ, ᱤᱱᱟᱹ ᱦᱚᱛᱮᱡ ᱛᱮ ᱵᱟᱹᱧ ᱛᱟᱲᱟ ᱫᱟᱲᱮᱭᱟᱜ ᱠᱟᱱᱟ᱾ ᱚᱸᱰᱮᱧ ᱫᱩᱲᱩᱵ ᱟᱠᱟᱱᱟ, ᱢᱟᱱᱮ ᱪᱮᱫ ᱞᱮᱠᱟ ᱜᱟᱱᱚᱜ ᱠᱟᱱ ᱛᱤᱧᱟᱹ ᱥᱮ ᱵᱟᱝ ᱜᱟᱱᱚᱜ ᱠᱟᱱ ᱛᱤᱧᱟᱹ, ᱚᱱᱟ ᱧᱮᱞ ᱦᱚᱴᱚ ᱠᱟᱛᱮ ᱜᱤᱧ ᱛᱟᱥᱮ ᱞᱟᱹᱜᱤᱫ᱾ ᱛᱚ ᱟᱡ ᱜᱮ ᱛᱤᱨᱮᱪᱚᱭ ᱛᱟᱥᱮᱭᱟ, ᱚᱱᱠᱟᱧ ᱠᱟᱱᱟᱭ᱾ ᱱᱚᱜᱼᱚᱭ ᱦᱳᱲᱳᱧ ᱛᱟᱥᱮ ᱞᱟᱹᱜᱤᱫ ᱤᱧ ᱦᱚᱸ᱾ ᱟᱨ ᱵᱟᱵᱟ ᱚᱱᱟ ᱠᱚᱨᱮ ᱠᱷᱮᱞ ᱵᱟᱲᱟᱭᱮᱫᱟᱭ᱾ ᱦᱳᱲᱳ ᱯᱮ ᱧᱮᱞ ᱮᱫᱟ, ᱢᱟᱱᱮ ᱥᱮᱛᱟᱜ ᱨᱮᱜᱮ ᱠᱤᱱ ᱛᱤᱠᱤ ᱠᱟᱫᱟ, ᱱᱤᱛᱚᱜ ᱫᱚ ᱵᱮᱲᱟ ᱟᱠᱟᱱ ᱜᱮᱭᱟ, ᱧᱮᱞ ᱛᱮᱜᱮ ᱯᱮ ᱵᱩᱡᱽ ᱮᱫᱟ ᱟᱹᱰᱤ ᱩᱥᱛᱟᱹᱨ ᱵᱮᱲᱟ ᱟᱠᱟᱱᱟ, ᱥᱤᱛᱩᱝ ᱠᱟᱱᱟ᱾ ᱤᱱᱟᱹᱛᱮ ᱦᱳᱲᱳᱧ ᱛᱟᱥᱮ ᱠᱟᱜ ᱞᱟᱹᱜᱤᱫ᱾ ᱟᱨ ᱫᱩᱦᱟᱹ ᱛᱩᱫᱩᱜ ᱠᱟᱱ ᱜᱮᱭᱟ᱾ ᱟᱨ ᱦᱳᱲᱳ ᱨᱮᱫᱚ ᱥᱮ ᱟᱹᱰᱤ ᱜᱷᱟᱹᱲᱤᱡ ᱛᱟᱦᱮᱱ ᱜᱮᱭᱟ ᱞᱚᱞᱚ᱾ ᱟᱨ ᱵᱷᱤᱛᱨᱤ ᱨᱮᱫᱚ ᱫᱟᱠᱟᱧ ᱪᱚᱸᱫᱟ ᱟᱠᱟᱫᱟ᱾ ᱟᱨ ᱦᱚᱪᱪᱷᱮ ᱤᱧ ᱢᱟ ᱯᱤᱴᱷᱟᱹ ᱡᱟᱦᱟᱸᱭ ᱠᱳᱞ ᱞᱮᱫᱟ, ᱚᱱᱟ ᱠᱚᱜᱮ ᱡᱚᱢ ᱵᱟᱲᱟ ᱦᱩᱭ ᱠᱟᱱᱟ᱾ ᱱᱚᱣᱟ ᱫᱷᱟᱨᱮ ᱢᱟᱱᱮ ᱟᱹᱰᱤ ᱥᱟᱺᱜᱤᱧ ᱨᱤᱧ ᱢᱮᱞᱟ ᱮᱫᱟ, ᱠᱤᱱᱛᱩ ᱩᱱᱟᱹᱜ ᱥᱟᱺᱜᱤᱧ ᱫᱚ ᱵᱟᱝ, ᱱᱚᱛᱮ ᱜᱤᱧ ᱟᱨᱦᱚᱸ, ᱠᱟᱨᱚᱱ ᱫᱚ ᱦᱩᱭᱩᱜ ᱠᱟᱱᱟ ᱨᱚᱦᱚᱲ ᱦᱳᱲᱳ ᱠᱟᱹᱴᱤᱡ ᱢᱮᱱᱟᱜᱼᱟ, ᱱᱚᱣᱟ ᱫᱷᱟᱨᱮ ᱛᱟᱥᱮ ᱦᱩᱭᱩᱜᱼᱟ᱾ ᱟᱨ ᱵᱷᱤᱰᱤᱭᱳ ᱡᱩᱫᱤ ᱯᱮ ᱠᱩᱥᱤᱭᱟᱛᱤᱧᱟ, ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚᱯᱮ ᱦᱤᱲᱤᱧ ᱛᱤᱧᱟ᱾ ᱟᱨ ᱤᱧᱟᱹᱜ ᱵᱷᱤᱰᱤᱭᱳ ᱚᱠᱚᱭ ᱠᱚᱯᱮ ᱠᱩᱥᱤᱭᱟᱛᱤᱧᱟ, ᱠᱚᱢᱮᱱᱴ ᱠᱟᱛᱮ ᱢᱤᱛᱟᱹᱧ ᱯᱮ᱾ ᱟᱨ ᱵᱟᱵᱟ ᱫᱚ ᱚᱱᱟ ᱠᱚᱨᱮ ᱠᱷᱮᱞ ᱠᱟᱱᱟ᱾ ᱠᱷᱮᱞ ᱠᱷᱮᱞ ᱛᱮ ᱧᱮᱞ ᱯᱮ, ᱢᱤᱫ ᱜᱷᱟᱹᱲᱤᱡ ᱯᱚᱨᱮ ᱱᱚᱛᱮ ᱦᱤᱡᱩᱜ ᱟᱭ᱾ ᱢᱟᱱᱮ ᱜᱤᱫᱽᱨᱟᱹ ᱛᱚ ᱡᱟᱦᱟᱱᱟᱜ ᱠᱚ ᱫᱤᱥᱟᱹᱭᱟ, ᱚᱱᱟ ᱜᱮᱠᱚ ᱫᱟᱹᱲ ᱟᱹᱜᱩᱭᱟ᱾ ᱢᱟᱱᱮ ᱦᱟᱱᱟ ᱴᱷᱤᱠ ᱠᱷᱟᱹᱨᱟᱹᱭ ᱨᱮᱦᱚᱸ ᱩᱱᱠᱩ ᱦᱳᱲᱳ ᱠᱚ ᱛᱤᱠᱤ ᱠᱟᱫᱟ, ᱚᱱᱟ ᱫᱷᱟᱨᱮ ᱦᱚᱸ ᱦᱳᱲᱳ, ᱱᱚᱣᱟ ᱫᱷᱟᱨᱮ ᱦᱚᱸ ᱦᱳᱲᱳ, ᱫᱚᱢᱮ ᱦᱳᱲᱳ᱾ ᱟᱨ ᱱᱚᱛᱮ ᱫᱚ ᱥᱮ ᱱᱤᱭᱟᱹ ᱴᱟᱭᱤᱢ ᱜᱮ ᱦᱳᱲᱳ ᱵᱮᱥᱤᱨ ᱵᱷᱟᱜᱽ ᱠᱚ ᱛᱤᱠᱤᱭᱟ᱾ ᱟᱨ ᱱᱚᱜᱼᱚᱭ ᱵᱟᱵᱟ ᱟᱡ ᱵᱟᱵᱟᱭ ᱤᱫᱤ ᱠᱮᱫᱮᱭᱟ ᱵᱟᱵᱟ, ᱩᱱᱤ ᱫᱚ ᱫᱚᱢᱮ ᱜᱷᱟᱱᱴᱟ ᱞᱟᱹᱜᱤᱫᱚᱜ ᱠᱟᱱ ᱛᱟᱦᱮᱸᱜᱼᱮ᱾ ᱩᱱᱤ ᱫᱚ ᱠᱳᱱᱳᱭ ᱵᱩᱡᱽ ᱫᱟ ᱪᱮᱫ ᱠᱟᱱᱟ ᱪᱮᱫ ᱵᱟᱝ, ᱜᱷᱟᱱᱴᱟ ᱦᱩᱭᱩᱜᱼᱟ, ᱜᱷᱟᱱᱴᱟ ᱦᱩᱭᱩᱜᱼᱟ, ᱡᱚᱴᱮᱫ ᱦᱩᱭᱩᱜᱼᱟ, ᱡᱚᱴᱮᱫ ᱦᱩᱭᱩᱜᱼᱟ᱾ ᱟᱨ ᱱᱚᱜᱼᱚᱭ ᱛᱟᱥᱮ ᱵᱟᱲᱟ ᱦᱩᱭ ᱞᱮᱱ ᱜᱮ᱾